ᱟᱹᱫᱤᱵᱟᱹᱥᱤ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱢᱚ ᱢᱟᱱᱱᱚᱛᱟ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ ᱥᱟᱨᱱᱟ ᱫᱷᱚᱨᱢᱚ ᱢᱟᱱᱱᱚᱛᱟ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ 2021 ᱡᱚᱱᱚᱜᱚᱬᱚ ᱨᱮ ᱥᱟᱨᱱᱟ ᱫᱷᱚᱨᱢᱚ ᱢᱟᱱᱱᱚᱛᱟ ᱟᱢᱚᱠᱩ ᱫᱤᱭᱟ ᱡᱟଉ᱾ ᱫᱤᱭᱟ ᱡᱟଉ, ᱫᱤᱭᱟ ᱡᱟଉ᱾ ᱥᱟᱹᱜᱩᱱ ᱡᱚᱦᱟᱨ, ᱤᱧ ᱥᱩᱱᱤᱞ ᱢᱟᱨᱰᱤ, ᱟᱯᱮ ᱯᱮ ᱧᱮᱞᱮᱜᱼᱟ ᱦᱚᱲ ᱥᱟᱱᱛᱟᱲᱤ ᱱᱤᱭᱩᱡᱽ᱾ ᱛᱮᱦᱮᱧ 4 ᱯᱷᱮᱵᱽᱨᱩᱣᱟᱨᱤ 2021, ᱳᱰᱤᱥᱟ ᱯᱚᱱᱚᱛ ᱰᱷᱮᱝᱠᱟᱱᱟᱲ ᱦᱚᱱᱚᱛ ᱠᱟᱢᱟᱠᱷᱭᱟ ᱱᱚᱜᱚᱨ ᱨᱮ ᱥᱟᱨᱱᱟ ᱫᱷᱚᱨᱚᱢ ᱢᱟᱱᱭᱚᱛᱟᱭ ᱧᱟᱢᱟ ᱢᱮᱱᱛᱮ ᱛᱮᱦᱮᱧ ᱢᱚᱦᱟᱨᱟᱞᱤ ᱠᱚ ᱚᱰᱚᱠ ᱞᱮᱜᱼᱟ᱾ ᱢᱤᱫ ᱰᱚᱸᱰᱮᱠ ᱫᱚ ᱠᱟᱢᱟᱠᱷᱭᱟ ᱱᱚᱜᱚᱨ ᱛᱩᱢᱫᱟᱜ ᱴᱟᱢᱟᱠ ᱨᱤᱦᱤᱲ ᱵᱤᱫᱤᱨ ᱛᱮ ᱟᱸᱫᱳᱲ ᱜᱚᱫ ᱞᱮᱜᱼᱟ ᱠᱚ᱾ ᱡᱤᱨᱰᱟ ᱢᱟᱹᱲᱤ ᱠᱷᱚᱱ ᱚᱰᱚᱠ ᱠᱟᱛᱮ ᱥᱚᱵ ᱠᱚᱞᱮᱠᱴᱚᱨ ᱚᱯᱷᱤᱥ ᱠᱚ ᱥᱮᱴᱮᱨ ᱞᱮᱱᱟ ᱟᱨ ᱢᱤᱫ ᱰᱚᱸᱰᱮᱠ ᱫᱚ ᱫᱷᱟᱨᱚᱱᱟ ᱨᱮᱠᱚ ᱫᱩᱲᱩᱵ ᱞᱮᱱᱟ᱾ ᱱᱚᱣᱟ ᱢᱚᱦᱟᱨᱟᱞᱤ ᱨᱮ ᱰᱷᱮᱝᱠᱟᱱᱟᱲ ᱥᱚᱢᱮᱛ ᱠᱮᱱᱫᱩᱡᱷᱚᱨ, ᱢᱚᱭᱩᱨᱵᱷᱚᱸᱡᱽ, ᱡᱟᱡᱽᱯᱩᱨ ᱥᱟᱱᱟᱢ ᱥᱟᱨᱱᱟ ᱫᱷᱚᱨᱚᱢ ᱦᱚᱲ ᱠᱚᱠᱚ ᱦᱮᱡ ᱥᱮᱴᱮᱨ ᱞᱮᱱᱟ᱾ ᱠᱷᱚᱵᱚᱨ ᱱᱚᱣᱟ ᱫᱚ ᱰᱷᱮᱝᱠᱟᱱᱟᱲ ᱦᱚᱱᱚᱛ ᱨᱮ ᱠᱟᱢᱟᱠᱷᱭᱟ ᱱᱚᱜᱚᱨ ᱛᱮᱦᱮᱧ ᱥᱟᱨᱱᱟ ᱫᱷᱚᱨᱚᱢ ᱢᱟᱱᱭᱚᱛᱟᱭ ᱧᱟᱢ ᱢᱟ ᱢᱮᱱᱛᱮ ᱥᱟᱨᱱᱟ ᱫᱷᱚᱨᱚᱢ ᱦᱚᱲ ᱠᱚ ᱢᱚᱦᱟ ᱨᱟᱞᱤ ᱠᱚ ᱫᱚᱦᱚ ᱞᱮᱫᱼᱟ᱾ ᱱᱚᱣᱟ ᱨᱟᱞᱤ ᱨᱮ ᱰᱷᱮᱝᱠᱟᱱᱟᱲ ᱥᱚᱢᱮᱛ ᱟᱞᱟᱜᱽ ᱟᱞᱟᱜᱽ ᱰᱤᱥᱴᱤᱠ ᱨᱤᱱ ᱭᱟ ᱛᱚ ᱥᱩᱨ ᱥᱟᱺᱜᱤᱧ ᱰᱤᱥᱴᱤᱠ ᱨᱤᱱ ᱥᱟᱨᱱᱟ ᱫᱷᱚᱨᱚᱢ ᱦᱚᱲ ᱠᱚᱠᱚ ᱦᱮᱡ ᱥᱮᱴᱮᱨ ᱞᱮᱱᱟ᱾ ᱡᱤᱨᱰᱟᱢᱟᱲᱤ ᱪᱷᱚᱠᱚ ᱠᱷᱚᱱ ᱛᱩᱢᱫᱟᱹᱜ ᱴᱟᱢᱟᱠ ᱵᱟᱡᱽᱱᱟ ᱵᱟᱡᱟᱣ ᱠᱟᱛᱮ ᱥᱚᱵ ᱠᱚᱞᱮᱠᱴᱚᱨ ᱚᱯᱷᱤᱥ ᱠᱚ ᱥᱮᱴᱮᱨ ᱞᱮᱱᱟ ᱟᱨ ᱫᱨᱩᱰᱷᱚ ᱫᱟᱹᱵᱤ ᱠᱚ ᱫᱚᱦᱚ ᱞᱮᱫᱼᱟ ᱫᱚ 2021 ᱡᱚᱱᱚᱜᱚᱬᱚᱱᱟ ᱥᱩᱫᱷᱟ ᱟᱵᱚᱣᱟᱜ ᱥᱟᱨᱱᱟ ᱫᱷᱚᱨᱚᱢ ᱠᱳᱰ ᱥᱚᱨᱠᱟᱨ ᱮ ᱮᱢᱟᱵᱚᱱ ᱢᱟ ᱢᱮᱱᱛᱮ᱾ ᱱᱚᱣᱟ ᱢᱚᱦᱟᱨᱟᱞᱤ ᱨᱮ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱲ ᱥᱟᱶᱛᱮ ᱟᱹᱫᱤᱵᱟᱹᱥᱤ ᱥᱟᱨᱱᱟ ᱥᱚᱢᱤᱛᱤ ᱟᱨ ᱟᱹᱫᱤᱵᱟᱹᱥᱤ ᱢᱩᱠᱛᱤ ᱥᱚᱝᱜᱚᱴᱷᱚᱱ ᱠᱚᱝᱠᱲᱟᱦᱟᱲ ᱟᱨ ᱟᱹᱫᱤᱵᱟᱹᱥᱤ ᱪᱮᱛᱚᱱᱟ ᱥᱚᱝᱜᱚᱴᱷᱚᱱ ᱯᱚᱨᱡᱚᱝ ᱠᱚ ᱱᱮᱛᱨᱩᱛᱛᱚ ᱞᱮᱫᱼᱟ᱾ ᱥᱟᱯᱷᱟ ᱥᱟᱹᱯᱷᱤ ᱥᱚᱝᱵᱤᱫᱷᱟᱱ ᱨᱮᱱᱟᱜ ᱫᱷᱟᱨᱟ 25 ᱠᱷᱚᱱ 28 ᱵᱷᱤᱛᱤᱨ ᱨᱮ ᱚᱞ ᱟᱠᱟᱱᱟ ᱫᱚ ᱵᱷᱟᱨᱚᱛ ᱢᱤᱫᱴᱟᱹᱜ ᱥᱣᱟᱫᱷᱤᱱᱚᱛᱟ ᱚᱫᱷᱤᱠᱟᱨ ᱫᱮᱥ ᱠᱟᱱᱟ ᱢᱮᱱᱛᱮ᱾ ᱵᱷᱟᱨᱚᱛ ᱨᱮ ᱡᱟᱦᱟᱸᱭ ᱜᱮ ᱡᱟᱦᱟᱸ ᱫᱷᱚᱨᱢᱚᱭ ᱦᱟᱛᱟᱣ ᱫᱟᱲᱮᱭᱟᱜᱼᱟ᱾ ᱟᱨ ᱡᱚᱛᱚ ᱦᱚᱲ ᱡᱚᱛᱚ ᱦᱚᱲᱟᱜ ᱫᱷᱚᱨᱚᱢ ᱜᱮ ᱥᱚᱱᱢᱟᱱ ᱠᱚ ᱮᱢᱟᱜᱟᱜᱼᱟ ᱢᱮᱱᱛᱮ ᱠᱷᱚᱞᱟ ᱠᱷᱚᱞᱤ ᱚᱞ ᱟᱠᱟᱱᱟ᱾ ᱢᱮᱱᱠᱷᱟᱱ ᱥᱣᱟᱫᱷᱤᱱ ᱟᱛᱮᱫ 75 ᱵᱚᱨᱥᱚ ᱦᱩᱭᱮᱱ ᱜᱮᱭᱟ, ᱢᱮᱱᱠᱷᱟᱱ ᱟᱹᱫᱤᱵᱟᱹᱥᱤ ᱠᱚᱣᱟᱜ ᱫᱷᱚᱨᱚᱢ ᱱᱤᱛᱚᱜ ᱯᱚᱨᱡᱚᱱᱛ ᱞᱟᱛᱟᱨ ᱨᱮᱜᱮ ᱢᱮᱱᱟᱜ ᱟᱠᱟᱫᱼᱟ, ᱭᱟ ᱛᱚ ᱢᱟᱱᱭᱚᱛᱟ ᱵᱟᱝ ᱠᱚ ᱮᱢᱟ ᱟᱠᱟᱫ ᱠᱚᱣᱟ᱾ ᱱᱚᱜᱼᱚᱭ ᱱᱤᱛᱚᱜ ᱯᱩᱨᱟᱹ ᱵᱷᱟᱨᱚᱛ ᱫᱤᱥᱚᱢ ᱨᱮ ᱥᱟᱨᱱᱟ ᱫᱷᱚᱨᱚᱢ ᱫᱟᱹᱵᱤ ᱜᱚᱴᱟ ᱯᱟᱲᱟ ᱰᱤᱜᱽᱞᱟᱹᱣ ᱟᱠᱟᱱᱟ᱾ ᱡᱷᱟᱲᱠᱷᱚᱸᱰ, ᱳᱰᱤᱥᱟ, ᱟᱥᱟᱢ, ᱵᱤᱦᱟᱨ, ᱵᱮᱝᱜᱚᱞ ᱥᱚᱢᱮᱛ ᱟᱨᱦᱚᱸ ᱟᱞᱟᱜᱽ ᱟᱞᱟᱜᱽ ᱡᱟᱭᱜᱟ ᱨᱮᱦᱚᱸ, ᱭᱟᱫᱚ ᱵᱷᱩᱴᱟᱱ ᱞᱮᱠᱟᱱ ᱫᱮᱥ ᱨᱮᱦᱚᱸ ᱥᱟᱨᱱᱟ ᱫᱷᱚᱨᱚᱢ ᱠᱟᱛᱷᱟ ᱠᱚ ᱠᱟᱛᱷᱟᱭᱮᱜᱼᱟ᱾ ᱢᱮᱱᱠᱷᱟᱱ ᱠᱤᱪᱷᱤᱜᱟᱱ ᱦᱚᱲ ᱠᱚ ᱢᱮᱱ ᱦᱚᱪᱚᱭᱮᱫᱼᱟ ᱫᱚ, ᱟᱵᱚ ᱫᱚ ᱟᱹᱫᱤᱵᱟᱹᱥᱤ ᱫᱷᱚᱨᱚᱢ ᱠᱚᱭ ᱫᱚᱨᱠᱟᱨ ᱵᱟ ᱟᱹᱫᱤᱵᱟᱹᱥᱤ ᱫᱷᱚᱨᱚᱢ ᱟᱵᱚ ᱥᱚᱨᱠᱟᱨ ᱴᱷᱮᱱ ᱫᱟᱹᱵᱤ ᱫᱚᱨᱠᱟᱨ ᱢᱮᱱᱛᱮ᱾ ᱟᱨᱦᱚᱸ ᱠᱤᱪᱷᱤᱜᱟᱱ ᱡᱟᱭᱜᱟ ᱨᱮᱠᱚ ᱢᱮᱱ ᱦᱚᱪᱚᱭᱮᱫᱼᱟ ᱫᱚ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚ ᱢᱮᱱᱛᱮ, ᱟᱨ ᱥᱟᱹᱨᱤ ᱫᱷᱚᱨᱚᱢ ᱵᱚ ᱫᱟᱹᱵᱤᱭᱟ ᱢᱮᱱᱛᱮ ᱠᱚ ᱢᱮᱱ ᱦᱚᱪᱚᱭᱮᱫᱼᱟ᱾ ᱢᱮᱱᱠᱷᱟᱱ ᱟᱹᱫᱤᱵᱟᱹᱥᱤ ᱱᱚᱣᱟ ᱫᱷᱚᱨᱚᱢ ᱠᱳᱰ ᱞᱟᱹᱜᱤᱫ ᱠᱚ ᱦᱟᱹᱴᱤᱧ ᱟᱠᱟᱱ, ᱭᱟ ᱛᱚ ᱟᱞᱟᱜᱽ ᱟᱞᱟᱜᱽ ᱟᱠᱟᱱ ᱟᱹᱫᱤᱵᱟᱹᱥᱤ ᱪᱮᱫ ᱟᱠᱚᱣᱟᱜ ᱫᱷᱚᱨᱚᱢ ᱠᱳᱰ ᱠᱚ ᱧᱟᱢ ᱫᱟᱲᱮᱭᱟᱜᱼᱟ? ᱱᱚᱣᱟ ᱢᱤᱫᱴᱟᱝ ᱟᱵᱚ ᱵᱷᱤᱛᱤᱨ ᱨᱮ ᱢᱟᱨᱟᱝ ᱯᱨᱚᱥᱱᱚ ᱛᱟᱦᱮᱱ ᱠᱟᱱᱟ᱾ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱮᱠᱚᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱢᱚ ᱢᱟᱱᱱᱚᱛᱟ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ ᱥᱟᱨᱱᱟ ᱫᱷᱚᱨᱢᱚ ᱢᱟᱱᱱᱚᱛᱟ ᱟᱢᱚᱨ ᱫᱟᱵᱤ᱾ ᱟᱢᱚᱨ ᱫᱟᱵᱤ, ᱟᱢᱚᱨ ᱫᱟᱵᱤ᱾ 2021 ᱡᱚᱱᱚᱜᱚᱬᱱᱟ ᱥᱟᱨᱱᱟ ᱫᱷᱚᱨᱢᱚ ᱢᱟᱱᱱᱚᱛᱟ ᱟᱢᱚᱠᱩ ᱫᱤᱭᱟଯାଉ। ᱫᱤᱭᱟଯାଉ, ᱫᱤᱭᱟଯାଉ। 2021 ᱡᱚᱱᱚᱜᱚᱬᱱᱟ ᱨᱮ ᱥᱟᱨᱱᱟ ᱫᱷᱚᱨᱢᱚ ᱢᱟᱱᱱᱚᱛᱟ ᱟᱢᱚᱠᱩ ᱫᱤᱭᱟଯାଉ। ᱫᱤᱭᱟଯାଉ, ᱫᱤᱭᱟଯାଉ। ᱟᱢᱚᱨ ᱫᱟᱵᱤ, ନ୍ୟାଯ୍ୟ ଦାବି, ସରକାର ତୁମେ ମାନି ନିଅ। ମାନି ନିଅ, ମାନି ନିଅ। ᱟᱢᱚᱨ ᱫᱟᱵᱤ ନ୍ୟାଯ୍ୟ। ᱱᱚᱣᱟ ᱨᱟᱞᱤ ᱤᱫᱤ ᱠᱟᱛᱮ ᱟᱯᱮᱭᱟᱜ ᱪᱮᱫ ᱨᱟᱭ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱡᱟᱹᱨᱩᱲ ᱡᱟᱱᱟᱣ ᱯᱮ᱾ ᱟᱨ ᱚᱠᱚᱭ ᱠᱚ ᱡᱩᱫᱤ ᱪᱮᱱᱮᱞ ᱵᱟᱯᱮ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱥᱟᱵᱥᱠᱨᱟᱭᱤᱵ ᱯᱮ ᱟᱨ ᱵᱮᱞ ᱟᱭᱠᱚᱱ ᱫᱟᱵᱟᱣ ᱛᱚᱨᱟᱭ ᱯᱮ, ᱪᱮᱫᱟᱜ ᱥᱮ ᱵᱷᱤᱰᱤᱭᱳ ᱞᱮ ᱟᱯᱞᱳᱰ ᱠᱮᱫ ᱠᱷᱟᱱ ᱡᱮᱛᱮ ᱠᱷᱚᱱ ᱢᱟᱲᱟᱝ ᱨᱮ ᱟᱯᱮ ᱯᱮ ᱧᱮᱞ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱥᱟᱹᱜᱩᱱ ᱡᱚᱦᱟᱨ᱾